ᱜᱷᱚᱴᱟᱣ ᱠᱟᱱᱟ? ᱦᱚᱞᱟ ᱜᱷᱚᱴᱟᱣ ᱠᱟᱱᱟ ᱡᱮ ᱜᱟᱹᱰᱭᱟᱹ ᱥᱟᱯᱷᱟ ᱠᱚ ᱪᱟᱞᱟᱣ ᱞᱮᱱᱟ᱾ ᱜᱟᱹᱰᱭᱟᱹ ᱥᱟᱯᱷᱟ ᱵᱟᱲᱟ ᱠᱟᱛᱮ ᱠᱚ ᱨᱟᱠᱟᱵ ᱦᱤᱡᱩᱜ ᱠᱟᱱ ᱛᱟᱦᱮᱸ, ᱛᱚᱠᱷᱚᱱ ᱠᱚ ᱧᱮᱞ ᱠᱮᱫᱮᱭᱟ ᱡᱮ ᱱᱩᱭ ᱦᱚᱲ ᱫᱚ ᱚᱠᱟᱭᱮᱱᱟ? ᱦᱮᱸ, ᱛᱟᱨᱯᱚᱨ ᱠᱚ ᱥᱮᱸᱫᱽᱨᱟ ᱵᱟᱲᱟ ᱠᱟᱫᱮᱭᱟ, ᱵᱟᱠᱚ ᱧᱟᱢ ᱠᱟᱫᱮᱭᱟ᱾ ᱛᱟᱨᱯᱚᱨ ᱯᱷᱟᱭᱟᱨ ᱵᱨᱤᱜᱮᱰ ᱯᱷᱳᱱ ᱦᱩᱭ ᱠᱟᱱᱟ᱾ ᱯᱷᱟᱭᱟᱨ ᱵᱨᱤᱜᱮᱰ ᱯᱷᱳᱱ ᱠᱟᱛᱮ ᱠᱚ ᱦᱮᱡ ᱠᱟᱱᱟ, ᱩᱱᱠᱩ ᱦᱚᱸᱠᱚ ᱥᱮᱸᱫᱽᱨᱟ ᱵᱟᱲᱟ ᱠᱟᱛᱮ, ᱟᱹᱰᱤ ᱜᱷᱟᱹᱲᱤᱡ ᱥᱮᱸᱫᱽᱨᱟ ᱵᱟᱲᱟ ᱠᱟᱛᱮ ᱛᱟᱨᱯᱚᱨᱮ ᱠᱚ ᱨᱟᱠᱟᱵ ᱠᱟᱫᱮᱭᱟ, ᱠᱚ ᱧᱟᱢ ᱠᱟᱫᱮᱭᱟ ᱟᱨᱠᱤ᱾ ᱛᱟᱨᱯᱚᱨ ᱧᱟᱢ ᱠᱟᱛᱮ ᱠᱚ ᱤᱫᱤ ᱠᱟᱫᱮᱭᱟ᱾ ᱟᱪᱪᱷᱟ, ᱱᱩᱭ ᱫᱚ ᱱᱚᱰᱮ ᱜᱮᱭ ᱛᱟᱦᱮᱱ ᱠᱟᱱ ᱛᱟᱦᱮᱱᱟ ᱥᱮ? ᱦᱮᱸ, ᱛᱟᱦᱮᱱ ᱠᱟᱱ ᱛᱟᱦᱮᱸᱜ᱾ ᱤᱧ ᱱᱟᱱᱟ ᱨᱮᱱ ᱠᱚᱲᱟ ᱠᱟᱱᱟᱭ, ᱛᱚ ᱱᱚᱸᱰᱮ ᱜᱮᱭ ᱦᱟᱨᱟᱣ ᱠᱟᱱᱟ ᱠᱟᱹᱴᱤᱡ ᱠᱷᱚᱡ ᱜᱮ, ᱱᱚᱸᱰᱮ ᱜᱮ᱾ ᱧᱩᱛᱩᱢ ᱪᱮᱫ ᱛᱟᱦᱮᱸ ᱠᱟᱱ ᱛᱟᱭᱟ? ᱥᱩᱯᱚᱞ ᱦᱮᱢᱵᱨᱚᱢ᱾ ফেলে দেবে রে ভাই।